ᱥᱟᱱᱟᱢ ᱠᱚᱜᱮ ᱡᱚᱦᱟᱨ᱾ ᱡᱚᱦᱟᱨ ᱜᱮ᱾ ᱟᱨ ᱱᱤᱛᱚᱝ ᱫᱚ ᱱᱟᱦᱟᱜ ᱛᱮᱦᱮᱧ ᱫᱚ ᱛᱟᱵᱚᱱ 14 ᱛᱟᱹᱨᱤᱠᱷ ᱠᱟᱱᱟ᱾ ᱟᱞᱮ ᱫᱚ ᱱᱟᱦᱟᱜ ᱛᱮᱦᱮᱧ ᱞᱮ ᱨᱚᱡᱚ ᱯᱟᱨᱟᱵᱚᱜ ᱠᱟᱱᱟ᱾ ᱚᱠᱟ ᱥᱮᱫ ᱫᱚ ᱱᱟᱦᱟᱜ ᱠᱚ ᱯᱟᱨᱟᱵᱚᱜ ᱠᱟᱱᱟ ᱪᱮ ᱵᱟᱝᱟ ᱵᱟᱹᱞᱤᱧ ᱢᱮᱱ ᱫᱟᱲᱮᱭᱟᱜ ᱠᱟᱱᱟ᱾ ᱛᱚ ᱳᱰᱤᱥᱟ ᱨᱮᱫᱚ ᱱᱟᱦᱟᱜ ᱛᱮᱦᱮᱧ ᱫᱚ ᱱᱟᱦᱟᱜ ᱟᱫᱷᱟᱱ ᱫᱚ ᱨᱚᱡᱚ ᱯᱟᱨᱟᱵᱽ ᱠᱚ ᱢᱟᱱᱟᱣᱮᱫ ᱛᱟᱵᱚᱱᱟ ᱳᱰᱤᱥᱟ ᱨᱮ᱾ ᱟᱨ ᱡᱷᱟᱲᱠᱷᱚᱸᱰ ᱨᱮᱦᱚᱸ ᱠᱤᱪᱷᱤ ᱜᱟᱱ ᱴᱚᱴᱷᱟ ᱨᱮᱫᱚ ᱨᱚᱡᱚ ᱯᱟᱨᱟᱵᱽ ᱠᱚ ᱢᱟᱱᱟᱣ ᱜᱮᱭᱟ᱾ ᱵᱮᱝᱜᱚᱞ ᱠᱟᱛᱷᱟ ᱵᱟᱹᱧ ᱢᱮᱱ ᱫᱟᱲᱮᱭᱟᱜ ᱠᱟᱱᱟ᱾ ᱟᱞᱟᱜᱽ ᱟᱞᱟᱜᱽ ᱠᱚ ᱢᱟᱱᱟᱣᱟ᱾ ᱱᱚᱣᱟ ᱫᱚ ᱫᱮᱥ ᱡᱟᱹᱱᱤ ᱵᱷᱮᱥ ᱠᱟᱱᱟ, ᱡᱚᱛᱚ ᱦᱚᱲ ᱫᱚ ᱱᱚᱣᱟ ᱫᱚ ᱵᱟᱠᱚ ᱢᱟᱱᱟᱣᱟ᱾ ᱟᱨ ᱨᱚᱡᱚ ᱫᱚ ᱵᱤᱥᱛᱤ ᱠᱟᱛᱮ ᱳᱰᱤᱥᱟ ᱨᱮᱠᱚ ᱢᱟᱱᱟᱣᱟ᱾ ᱟᱨ ᱠᱤᱪᱷᱤ ᱜᱟᱱ ᱱᱟᱦᱟᱜ ᱡᱟᱦᱟᱸ ᱳᱰᱤᱥᱟ ᱥᱤᱢᱟᱹ ᱫᱷᱟᱨᱟ ᱫᱷᱟᱨᱟ ᱛᱮ ᱢᱮᱱᱟᱜ ᱠᱚ ᱦᱚᱲ ᱡᱷᱟᱲᱠᱷᱚᱸᱰ ᱨᱮᱱ, ᱩᱱᱠᱩ ᱦᱚᱸᱠᱚ ᱢᱟᱱᱟᱣ ᱜᱮᱭᱟ ᱠᱚ᱾ ᱛᱚ ᱟᱞᱮ ᱫᱚ ᱱᱟᱦᱟᱜ ᱛᱮᱦᱮᱧ ᱫᱚ 14 ᱛᱟᱹᱨᱤᱠᱷ ᱛᱮᱦᱮᱧ ᱞᱮ ᱨᱚᱡᱚ ᱯᱟᱨᱟᱵᱮᱱ ᱛᱟᱵᱚᱱᱟ᱾ ᱟᱨ ᱟᱫᱚᱢ ᱠᱚᱫᱚ ᱱᱟᱦᱟᱜ ᱜᱟᱯᱟ ᱨᱚᱡᱚ ᱥᱚᱝᱠᱨᱟᱱᱛᱤ ᱫᱤᱠᱩᱣᱟᱜ ᱦᱤᱥᱟᱹᱵ ᱛᱮ, ᱩᱱᱠᱩ ᱫᱚ ᱱᱟᱦᱟᱜ ᱜᱟᱯᱟ ᱱᱟᱦᱟᱜ ᱠᱚ ᱯᱟᱨᱟᱵᱚᱜᱼᱟ᱾ ᱛᱚ ᱯᱤᱴᱷᱟᱹ ᱞᱮᱴᱚ ᱠᱚᱫᱚ ᱱᱟᱦᱟᱜ ᱡᱚᱢ ᱵᱟᱲᱟ ᱦᱩᱭ ᱜᱚᱫ ᱟᱠᱟᱱᱟ, ᱟᱫᱚ ᱚᱱᱟ ᱠᱚᱫᱚ ᱵᱟᱹᱞᱤᱧ ᱵᱷᱤᱰᱤᱭᱳ ᱞᱮᱜᱼᱟ᱾ ᱢᱟᱱᱮ ᱟᱯᱱᱟᱨ ᱢᱟ ᱚᱱᱮ ᱚᱱᱠᱟ ᱵᱤᱥᱛᱤ ᱥᱮᱬᱟ ᱵᱞᱚᱜᱟᱨ ᱢᱟᱵᱚᱱ ᱵᱟᱝ ᱠᱟᱱᱟ ᱪᱮ, ᱮᱱᱠᱷᱟᱱ ᱡᱟᱦᱟᱸᱭ ᱠᱚᱠᱚ ᱧᱮᱞ ᱞᱮᱠᱷᱟᱱ ᱛᱤᱱᱟᱹᱜ ᱵᱮᱥ ᱠᱚ ᱡᱚᱢ ᱧᱩᱭᱮᱫ ᱞᱮᱠᱟ ᱦᱟᱱᱟ ᱠᱚᱠᱤᱱ ᱵᱷᱤᱰᱤᱭᱳ ᱵᱟᱲᱟᱭᱮᱫᱼᱟ, ᱚᱱᱠᱟ ᱯᱟᱪᱷᱮᱱ ᱠᱚ ᱩᱭᱦᱟᱹᱨᱟ᱾ ᱩᱭᱦᱟᱹᱨᱟ ᱪᱮ ᱠᱚ ᱵᱟᱠᱚ ᱩᱭᱦᱟᱹᱨᱟ, ᱚᱱᱟ ᱢᱟ ᱵᱷᱤᱱᱟᱹ ᱠᱟᱛᱷᱟ ᱠᱟᱱᱟ᱾ ᱛᱚ ᱟᱹᱞᱤᱧᱟᱜ ᱢᱚᱱᱮᱨᱮ ᱚᱱᱠᱟ ᱩᱭᱦᱟᱹᱨ ᱦᱮᱡ ᱮᱱᱛᱮ ᱚᱱᱟ ᱠᱚᱫᱚ ᱱᱟᱦᱟᱜ ᱵᱟᱹᱞᱤᱧ ᱵᱷᱤᱰᱤᱭᱳ ᱟᱠᱟᱫ ᱛᱟᱵᱚᱱᱟ᱾ ᱟᱨ ᱡᱚᱢ ᱵᱟᱲᱟ ᱦᱩᱭᱱᱟ, ᱛᱮᱦᱮᱧ ᱫᱚ ᱯᱟᱨᱟᱵᱽ ᱠᱟᱱᱟ, ᱡᱚᱛᱚ ᱜᱮ ᱟᱹᱛᱩ ᱴᱚᱞᱟ ᱠᱚᱨᱮ ᱠᱚ ᱠᱩᱲᱟᱹᱣ ᱠᱩᱲᱤ ᱟᱠᱟᱫᱼᱟ᱾ ᱡᱟᱦᱟᱸ ᱛᱤᱥ ᱛᱚᱢ ᱠᱩᱲᱟᱹᱣᱟ ᱪᱮ ᱵᱟᱢ ᱠᱩᱲᱟᱹᱣᱟ, ᱱᱚᱣᱟ ᱨᱮᱫᱚ ᱡᱟᱦᱟᱸ ᱞᱮᱠᱟ ᱛᱮᱜᱮᱢ ᱠᱩᱲᱟᱹᱣ ᱜᱮᱭᱟ᱾ ᱯᱟᱨᱟᱵᱽ ᱠᱟᱱᱟ ᱡᱮᱦᱮᱛᱩ, ᱟᱫᱚ ᱴᱚᱞᱟ ᱯᱟᱲᱟ ᱠᱚᱨᱮ ᱦᱚᱸ ᱱᱟᱦᱟᱜ ᱛᱮᱦᱮᱧ ᱫᱚ ᱡᱤᱞ ᱫᱟᱠᱟ ᱞᱮᱴᱚ ᱯᱤᱴᱷᱟᱹ ᱜᱮ ᱦᱩᱭ ᱟᱠᱟᱱᱟ᱾ ᱟᱨ ᱛᱮᱦᱮᱧᱟᱜ ᱵᱞᱚᱜ ᱫᱚ ᱱᱟᱦᱟᱜ ᱛᱮᱦᱮᱧ ᱩᱛᱟᱹᱨ ᱞᱤᱧ ᱮᱦᱚᱵᱮᱜᱼᱟ᱾ ᱟᱨ ᱟᱯᱮ ᱠᱚᱣᱟᱜ, ᱦᱳᱭ, ᱡᱚᱢ ᱵᱟᱲᱟ ᱠᱟᱛᱮᱱ᱾ ᱟᱨ ᱱᱤᱛᱚᱝ ᱫᱚ ᱴᱟᱭᱤᱢ ᱫᱚ ᱦᱩᱭᱩᱜ ᱠᱟᱱᱟ 5ᱴᱟ, ᱛᱟᱨᱟᱥᱤᱧ ᱵᱮᱲᱟ 5ᱴᱟ᱾ ᱛᱚ ᱨᱤᱢᱤᱞ ᱟᱠᱟᱫᱼᱟ᱾ ᱠᱚᱨᱮ ᱜᱮ ᱛᱟᱦᱮᱸ ᱦᱩᱭ ᱞᱮᱱ ᱛᱟᱦᱮᱱᱚᱜ᱾ ᱤᱥᱤᱱ ᱵᱟᱲᱟ ᱨᱮ ᱛᱟᱦᱮᱸ ᱦᱩᱭ ᱞᱮᱱᱟ ᱟᱨ ᱟᱹᱰᱤ ᱡᱳᱨ ᱥᱤᱛᱩᱝ ᱠᱟᱱ ᱛᱟᱦᱮᱸᱫ ᱥᱚᱠᱛᱚ᱾ ᱮᱱᱠᱷᱟᱱ ᱵᱷᱤᱰᱤᱭᱳ ᱠᱚ ᱵᱮᱱᱟᱣ ᱨᱮᱱᱟᱜ ᱤᱱᱴᱟᱨᱮᱥᱴ ᱵᱟᱭ ᱦᱤᱡᱩᱜ ᱠᱟᱱ ᱛᱟᱦᱮᱸᱫ᱾ ᱥᱤᱛᱩᱝ ᱛᱮ ᱡᱷᱟᱨᱣᱟ ᱪᱟᱵᱟ ᱠᱟᱱᱟ᱾ ᱛᱚ ᱱᱚᱜᱼᱚ ᱱᱚᱝᱠᱟ ᱛᱟᱵᱚᱱ ᱫᱤᱥᱚᱢ ᱨᱮᱱᱟᱝ ᱵᱞᱚᱜ᱾ ᱟᱨ ᱱᱚᱛᱮ ᱫᱤᱥᱚᱢ ᱥᱮᱫ ᱨᱮ ᱢᱳᱵᱟᱭᱤᱞ ᱰᱟᱴᱟ ᱛᱮ ᱵᱷᱤᱰᱤᱭᱳ ᱟᱯᱞᱳᱰ ᱟᱹᱰᱤ ᱴᱟᱭᱤᱢᱮ ᱤᱫᱤᱭᱮᱫᱼᱟ᱾ ᱢᱤᱫᱴᱤᱡ ᱵᱷᱤᱰᱤᱭᱳ ᱜᱮ ᱡᱩᱫᱤ 4K ᱵᱷᱤᱰᱤᱭᱳᱢ ᱟᱯᱞᱳᱰᱟ, ᱮᱱᱠᱷᱟᱱ ᱫᱚ 2 ᱫᱤᱱ ᱜᱟᱱ ᱥᱚᱢᱚᱭ ᱤᱫᱤᱭᱮᱜᱼᱟ᱾ ᱚᱱᱮ ᱚᱱᱟ ᱯᱨᱚᱵᱞᱮᱢ ᱦᱩᱭᱩᱜ ᱠᱟᱱᱛᱮ ᱵᱷᱤᱰᱤᱭᱳ ᱞᱚᱜᱚᱱ ᱞᱚᱜᱚᱱ ᱵᱟᱭ ᱦᱮᱡ ᱫᱟᱲᱮᱭᱟᱜ ᱠᱟᱱ ᱛᱟᱦᱮᱸᱫ᱾ ᱟᱨ ᱪᱮᱫ ᱞᱟᱹᱭ ᱧᱚᱜ ᱢᱮ᱾ ᱜᱟᱯᱟ ᱢᱟ ᱥᱮᱸᱫᱽᱨᱟ ᱠᱟᱱᱟ ᱪᱮ? ᱦᱳᱭ, ᱜᱟᱯᱟ ᱢᱟ ᱱᱟᱦᱟᱜ ᱥᱮᱸᱫᱽᱨᱟ ᱠᱟᱱᱟ ᱟᱨ ᱱᱚᱰᱮ ᱢᱟ ᱱᱟᱦᱟᱜ ᱟᱞᱮ ᱴᱷᱮᱱ ᱰᱨᱟᱢᱟ ᱠᱚᱢᱯᱤᱴᱤᱥᱚᱱ ᱫᱚᱦᱚ ᱟᱠᱟᱱᱟ᱾ ᱯᱟᱨᱣᱟ ᱵᱩᱨᱩ ᱥᱮᱸᱫᱽᱨᱟ᱾ ᱯᱟᱨᱣᱟ ᱵᱩᱨᱩ ᱥᱮᱸᱫᱽᱨᱟ᱾ ᱜᱟᱯᱟ ᱱᱟᱦᱟᱜ ᱵᱚᱱ ᱪᱟᱞᱟᱜᱼᱟ ᱥᱮᱸᱫᱽᱨᱟ ᱧᱮᱞ᱾ ᱜᱟᱯᱟ ᱥᱮᱸᱫᱽᱨᱟ ᱧᱮᱞ ᱵᱚᱱ ᱪᱟᱞᱟᱜᱼᱟ᱾ ᱟᱨ ᱚᱠᱟ ᱠᱚᱨᱮ ᱜᱟᱯᱟ ᱠᱚ ᱯᱟᱨᱟᱵᱚᱜ ᱠᱟᱱ ᱠᱷᱟᱱ ᱱᱟᱦᱟᱜ ᱯᱤᱴᱷᱟᱹ ᱞᱮᱴᱚ ᱠᱚ ᱡᱚᱢ ᱵᱟᱲᱟ ᱠᱟᱛᱮ ᱛᱟᱵᱚᱱ ᱦᱤᱡᱩᱜ ᱯᱮ ᱰᱨᱟᱢᱟ ᱧᱮᱞ ᱠᱚ᱾ ᱟᱨ ᱱᱚᱜᱼᱚᱭ ᱱᱚᱛᱮ ᱨᱮ ᱦᱮᱡ ᱮᱱᱟ ᱢᱟᱥᱴᱚᱨ ᱢᱟᱰᱟᱢ᱾ ᱫᱟᱜ ᱞᱩ᱾ ᱢᱟᱰᱟᱢ ᱦᱮᱡ ᱮᱱᱟ ᱫᱟᱜ ᱞᱩ᱾ ᱦᱮᱸ᱾ ᱫᱟᱜ ᱫᱩᱞ ᱠᱚ ᱵᱟᱫᱮ, ᱫᱟᱜ ᱞᱩ ᱠᱚ, ᱫᱟᱜ ᱫᱩᱞ ᱠᱚ ᱱᱚᱛᱮ ᱨᱮ᱾ ᱦᱟᱺᱰᱤ ᱧᱩ ᱦᱚᱸ ᱵᱟᱢ ᱢᱮᱱᱮᱫ ᱫᱚ? ᱟᱡ ᱦᱮᱡ ᱟᱠᱟᱱᱟ ᱱᱚᱰᱮ, ᱱᱚᱰᱮ ᱫᱚ ᱵᱟᱢ ᱢᱮᱛᱟᱭ ᱠᱟᱱᱟ᱾ ᱵᱟᱝ᱾ ᱧᱩ ᱛᱟᱨᱟᱭ ᱢᱮ ᱵᱟᱪᱮ ᱫᱚ, ᱧᱩ ᱛᱟᱨᱟᱭ ᱢᱮ᱾ ᱱᱚᱰᱮ ᱦᱮᱡ ᱴᱷᱤᱠ ᱟᱠᱟᱱᱟ, ᱱᱚᱰᱮ ᱢᱟᱲᱟᱝ ᱧᱩᱭᱟᱭ, ᱛᱟᱨᱯᱚᱨᱮ ᱤᱫᱤ ᱢᱮᱭᱟᱭ᱾ ᱟᱪᱪᱷᱟ, ᱚᱱᱠᱟ ᱠᱟᱛᱷᱟ᱾ ᱪᱟᱞᱟᱜ ᱟᱵᱚᱱ᱾ ᱪᱟᱞᱟᱜ ᱟᱵᱚᱱ᱾ ᱴᱷᱤᱠ ᱜᱮᱭᱟ, ᱟᱨ ᱪᱮᱫ ᱠᱚ ᱪᱮᱠᱟ ᱦᱩᱭᱩᱜ ᱠᱟᱱᱟ, ᱢᱟᱰᱟᱢ ᱱᱟᱦᱟᱜ ᱮ ᱞᱟᱹᱭ ᱟᱵᱚᱱᱟ᱾ ᱤᱧ ᱮᱠᱞᱟ ᱜᱮ ᱴᱷᱮᱞᱟᱣ ᱜᱚᱫ ᱠᱟᱹᱧ ᱠᱟᱱᱟᱭ᱾ ᱟᱫᱚ ᱫᱟᱠᱟ ᱩᱛᱩ ᱠᱟᱹᱢᱤ ᱫᱚ ᱛᱟᱢ ᱱᱤᱛᱚᱝ ᱫᱚ᱾ ᱟᱨ ᱟᱢ ᱫᱚ ᱦᱟᱺᱰᱤ ᱧᱩ? ᱤᱧ ᱫᱚ ᱱᱤᱛᱚᱝ ᱫᱚᱧ ᱫᱟᱬᱟ ᱵᱟᱲᱟᱭᱟ᱾ ᱱᱤᱛᱚᱝ ᱫᱚᱠᱚ ᱫᱟᱬᱟ ᱵᱟᱲᱟᱭᱟ ᱱᱤᱛᱚᱝ ᱫᱚ᱾ ᱪᱮᱫ ᱞᱮᱠᱟ ᱠᱚᱨᱮ ᱦᱟᱺᱰᱤ ᱱᱟᱥᱮ ᱜᱮᱠᱚ ᱫᱮᱞᱟ ᱦᱟᱫ ᱢᱮᱭᱟ, ᱵᱟᱵᱟ ᱨᱮ᱾ ᱱᱤᱛᱚᱝ ᱪᱮᱛᱟᱱ ᱴᱚᱞᱟ ᱞᱟᱛᱟᱨ ᱴᱚᱞᱟ ᱱᱤᱛᱚᱝ ᱟᱬᱜᱚ ᱨᱟᱠᱟᱵ ᱦᱩᱭᱩᱜᱼᱟ ᱟᱨ ᱪᱮᱫ᱾ ᱫᱟᱜ ᱤᱫᱤ ᱦᱩᱭ ᱦᱚᱪᱚᱣᱟᱭ ᱢᱮ ᱥᱮ᱾ ᱚᱠᱟ ᱠᱚᱨᱮ ᱠᱚ ᱰᱷᱤᱞᱣᱟᱹᱝ ᱠᱚᱠᱚ ᱛᱚᱞ ᱟᱠᱟᱫ, ᱰᱷᱤᱞᱣᱟᱹᱝ ᱧᱚᱜ ᱦᱩᱭᱩᱜᱼᱟ᱾ ᱰᱷᱤᱞᱣᱟᱹᱝ᱾ ᱟᱹᱣᱨᱤᱢ ᱥᱮᱴᱮᱨᱚᱜ ᱨᱮᱜᱮ ᱫᱚᱭ ᱪᱟᱞᱟᱜ ᱥᱟᱱᱟ ᱠᱮᱫᱮ ᱫᱚ᱾ ᱤᱫᱤ ᱦᱩᱭ ᱦᱚᱪᱚᱣᱟᱭ ᱨᱮᱢ, ᱛᱟᱨᱯᱚᱨᱮ ᱥᱮᱱᱚᱜ ᱢᱮ᱾ ᱛᱚ ᱴᱷᱤᱠ ᱜᱮᱭᱟ ᱛᱟᱵᱚᱱ᱾ ᱟᱨ ᱪᱮᱫ ᱠᱚ ᱱᱟᱦᱟᱜ ᱪᱮᱠᱟ ᱦᱩᱭᱩᱜ ᱠᱟᱱᱟ? ᱟᱢᱜᱮ ᱠᱚᱱᱴᱤᱱᱤᱭᱩ᱾ ᱤᱧ ᱜᱤᱧ ᱠᱚᱱᱴᱤᱱᱤᱭᱩ ᱠᱟᱜᱼᱟ ᱵᱟ? ᱴᱷᱤᱠ ᱜᱮᱭᱟ ᱛᱟᱵᱚᱱ, ᱡᱚᱲᱟᱣ ᱠᱟᱛᱮᱱ ᱛᱟᱦᱮᱸ ᱠᱚᱜ ᱯᱮ᱾ ᱟᱪᱪᱷᱟ, ᱟᱨ ᱫᱷᱩᱛᱤ ᱧᱚᱜ ᱠᱟᱱᱟ ᱪᱮ ᱫᱷᱩᱛᱤ? ᱦᱳᱭ᱾ ᱠᱚᱞᱚᱨ ᱛᱟᱹᱞᱤᱧ ᱟᱞᱟᱜᱽ ᱟᱞᱟᱜᱽ ᱮᱱᱟ᱾ ᱫᱚᱠᱟᱱ ᱵᱟᱲᱟ ᱦᱚᱸ ᱥᱚᱢᱟᱱ ᱥᱚᱢᱟᱱᱟᱜ ᱵᱟᱭ ᱧᱟᱢᱟᱫ ᱞᱤᱧᱟ᱾ ᱤᱧᱟᱹᱜ ᱠᱟᱪᱟ ᱛᱤᱧ ᱠᱷᱟᱹᱞᱤ ᱛᱮᱜᱮ ᱪᱮ? ᱡᱷᱟᱹᱞ ᱥᱟᱹᱲᱤ ᱛᱟᱦᱮᱸ ᱠᱟᱱᱟ᱾ ᱠᱷᱟᱹᱞᱤ ᱛᱮᱜᱮ ᱪᱮ? ᱢᱟᱨᱟᱜ ᱟᱭᱳ ᱛᱟᱠᱚ ᱚᱲᱟᱜ ᱦᱮᱡ ᱟᱠᱟᱱᱟᱹᱧ ᱱᱤᱛᱚᱝ ᱫᱚ᱾ ᱪᱮᱞᱮ ᱢᱟ ᱰᱷᱤᱞᱣᱟᱹᱝ? ᱱᱚᱰᱮ ᱰᱷᱤᱞᱣᱟᱹᱝ ᱠᱚ ᱵᱮᱱᱟᱣ ᱟᱠᱟᱫ ᱠᱚᱣᱟ ᱦᱚᱯᱚᱱ ᱦᱚᱯᱚᱱ᱾ ᱥᱟᱨ ᱫᱚ ᱱᱟᱛᱮ ᱨᱮ ᱢᱟᱲᱟᱝ ᱟᱠᱟᱱᱟᱭ ᱟᱡ ᱫᱚ᱾ ᱞᱚᱴᱟ, ᱦᱮᱸ? ᱯᱟᱱᱛᱮ ᱧᱟᱢᱮᱫ ᱢᱮᱭᱟᱹᱧ ᱛᱤᱱᱟᱹᱜ ᱜᱷᱟᱹᱲᱤᱡ᱾ ᱪᱮᱞᱮ ᱢᱟᱨᱟᱝ ᱟᱭᱳ, ᱦᱩᱭ ᱵᱟᱲᱟ ᱠᱮᱜᱼᱟ ᱵᱤᱱ? ᱫᱮᱞᱟ ᱱᱟᱛᱮ ᱠᱚ ᱟᱞᱮ ᱥᱮᱱ ᱠᱚ᱾ ᱦᱮᱸ? ᱦᱚᱸ, ᱫᱩᱲᱩᱵ ᱠᱟᱱᱟᱞᱤᱧ᱾ ᱱᱚᱰᱮ ᱞᱤᱧ ᱦᱮᱡ ᱟᱠᱟᱱᱟ ᱢᱟᱨᱟᱝ ᱟᱭᱳ ᱛᱟᱠᱚ ᱚᱲᱟᱜ, ᱦᱟᱺᱰᱤ ᱧᱩ᱾ ᱵᱚᱸᱜᱟ ᱧᱚᱜ ᱠᱟᱫᱟ ᱞᱤᱧ᱾ ᱦᱳᱭ, ᱢᱟᱨᱟᱝ ᱟᱭᱳ ᱴᱷᱮᱱ ᱫᱚ ᱟᱫᱚ ᱵᱟᱢ ᱦᱤᱡᱩᱜᱼᱟ? ᱦᱮᱡ ᱟᱠᱟᱱ ᱫᱚᱯᱮ ᱯᱟᱨᱟᱵᱽ ᱫᱤᱱ, ᱦᱮᱸ? ᱯᱟᱨᱟᱵᱽ ᱫᱤᱱ ᱯᱮ ᱦᱮᱡ ᱟᱠᱟᱱ ᱫᱚ᱾ ᱱᱚᱰᱮ ᱫᱚ ᱟᱹᱰᱤ ᱵᱟᱥᱟ, ᱯᱩᱱ ᱵᱟᱥᱟ᱾ ᱱᱚᱰᱮ ᱯᱩᱱ ᱵᱟᱥᱟ ᱢᱮᱱᱟᱜᱼᱟ᱾ ᱮᱦᱚᱵ ᱤᱫᱤᱭᱟ ᱠᱩᱞᱦᱤ ᱥᱮᱱ ᱠᱷᱚᱱᱟᱜ᱾ ᱱᱚᱛᱮ ᱠᱷᱚᱱᱟᱜ ᱟᱨᱦᱚᱸ ᱦᱟᱱᱛᱮ ᱢᱮᱱᱟᱜᱼᱟ᱾ ᱦᱳᱭ᱾ ᱴᱨᱤ, ᱱᱚᱛᱮ ᱚᱰᱚᱠ ᱧᱚᱜ ᱞᱮᱱᱟᱧ, ᱵᱷᱤᱰᱤᱭᱳ ᱧᱚᱜ ᱢᱮ᱾ ᱜᱩᱝᱜᱩ, ᱜᱩᱝᱜᱩ᱾ ᱵᱟᱭ ᱴᱷᱤᱠᱟᱹ ᱫᱟᱲᱮᱭᱟᱹᱧ ᱠᱟᱱᱟ᱾ ᱱᱩᱭ ᱜᱩᱝᱜᱩ ᱜᱤᱫᱽᱨᱟᱹ ᱵᱟᱭ ᱴᱷᱤᱠᱟᱹ ᱫᱟᱲᱮᱭᱟᱹᱧ ᱠᱟᱱᱟ, ᱠᱚᱭᱚᱜ ᱟᱹᱧ ᱠᱟᱱᱟ ᱟᱹᱰᱤ ᱡᱳᱨ᱾ ᱴᱨᱤ᱾ ᱦᱟᱹᱱᱤ ᱡᱚᱜ ᱜᱚᱫᱮᱜᱼᱟᱭ ᱢᱮᱱᱮᱫᱼᱟ᱾ ᱜᱩᱝᱜᱩ᱾ ᱜᱩᱝᱜᱩ, ᱟᱢ ᱵᱟᱵᱟ ᱚᱠᱟᱭᱮᱱᱟ? ᱵᱟᱡᱟᱨ᱾ ᱚᱠᱟ ᱵᱟᱡᱟᱨ? ᱜᱩᱡᱽᱨᱟᱴ᱾ ᱵᱟᱭ ᱦᱮᱡ ᱞᱮᱱᱟ ᱯᱚᱨᱚᱵᱽ ᱨᱮ? ᱱᱩᱭ ᱪᱷᱚᱵᱟ᱾ ᱯᱚᱨᱚᱵᱽ ᱨᱮ ᱵᱟᱭ ᱦᱮᱡ ᱞᱮᱱᱟ? ᱦᱮᱡ ᱞᱮᱱᱟ᱾ ᱦᱮᱡ ᱞᱮᱱᱟᱭ? ᱦᱤᱡᱩᱜᱼᱟᱭ ᱱᱟᱜ᱾ ᱦᱤᱡᱩᱜᱼᱟᱭ? ᱫᱟᱫᱟ, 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 ᱫᱟᱫᱟ᱾ ᱟᱨ ᱦᱚᱸ ᱱᱟᱜ ᱞᱤᱧ ᱦᱤᱡᱩᱜᱼᱟ ᱱᱚᱰᱮ᱾ ᱟᱹᱭᱩᱵ ᱩᱛᱟᱹᱨ ᱟᱹᱞᱤᱧ ᱫᱟᱠᱟ ᱦᱚᱸ ᱟᱹᱣᱨᱤ ᱞᱤᱧ ᱪᱚᱸᱫᱟᱭᱟ᱾ ᱪᱚᱸᱫᱟᱭᱟ ᱟᱨᱦᱚᱸ ᱤᱱᱟᱹᱜ ᱛᱮᱜᱮ ᱜᱚᱴᱟ ᱧᱤᱫᱟᱹ ᱤᱥᱤᱱ, ᱜᱚᱴᱟ ᱧᱤᱫᱟᱹ ᱡᱚᱢ᱾ ᱟᱹᱰᱤ ᱡᱩᱛ ᱫᱟᱬᱟᱱ ᱠᱟᱱᱟ᱾ ᱴᱷᱤᱠ ᱜᱮᱭᱟ, ᱥᱟᱴᱟᱣ ᱮᱱᱟᱞᱤᱧ ᱤᱱᱟᱹ ᱠᱷᱟᱱ ᱜᱮ᱾ ᱢᱮᱱ ᱠᱮᱜᱼᱟ ᱯᱮ ᱤᱱᱟᱹ ᱠᱷᱟᱱ ᱜᱮᱞᱤᱧ ᱥᱟᱴᱟᱣ ᱮᱱᱟ᱾ ᱫᱟᱬᱟ ᱞᱮᱠᱷᱟᱱ ᱫᱚ᱾ ᱫᱟᱠᱟ ᱟᱹᱣᱨᱤ ᱞᱤᱧ ᱪᱚᱸᱫᱟᱭᱟ, ᱵᱟᱠᱷᱟᱱ ᱦᱚᱸᱞᱤᱧ ᱫᱟᱬᱟ ᱡᱟᱨᱣᱟᱭᱟ ᱦᱩᱱᱟᱹᱝ᱾ ᱫᱟᱬᱟ ᱡᱟᱣᱨᱟᱭᱟ᱾ ᱴᱷᱤᱠ ᱜᱮᱭᱟ, ᱚᱱᱠᱟ ᱧᱮᱞ ᱠᱮᱜᱼᱟ ᱞᱤᱧ ᱟᱨ ᱢᱮᱱ ᱠᱮᱜᱼᱟ ᱯᱮ ᱤᱱᱟᱹ ᱠᱷᱟᱱ ᱜᱮ᱾ ᱪᱮᱫ ᱮᱢ ᱢᱮᱱᱟ? ᱡᱚᱛᱚ ᱵᱟᱥᱟ ᱜᱮ ᱧᱩ ᱛᱟᱨᱟᱭ ᱢᱮ᱾ ᱚᱱᱟᱜᱤᱧ ᱢᱮᱛᱟ ᱠᱤᱱ ᱠᱟᱱᱟ᱾ ᱦᱳᱭ, ᱦᱤᱡᱩᱜ ᱟᱹᱞᱤᱧ ᱟᱨ ᱢᱤᱫ ᱫᱷᱟᱣ᱾ ᱢᱟᱨᱟᱝ ᱵᱟ ᱛᱟᱠᱚ ᱠᱚ ᱧᱟᱢ ᱠᱮᱜᱼᱟ ᱮᱸᱰᱮ ᱠᱷᱚᱱᱟᱜ ᱜᱮ ᱡᱚᱛᱚ ᱦᱚᱲ᱾ ᱡᱚᱛᱚ ᱱᱟᱜ ᱠᱚ ᱧᱟᱢ ᱟᱠᱟᱫ, ᱵᱚᱞᱮ ᱠᱚ ᱵᱟᱠᱚ ᱮᱢᱚᱜ ᱠᱟᱱᱟ ᱱᱟᱜ ᱠᱚ ᱢᱮᱱᱟ᱾ ᱧᱟᱢ ᱠᱮᱜᱼᱟ ᱠᱚ᱾ ᱟᱯᱮ ᱜᱮ ᱢᱟᱨᱟᱝ ᱟᱭᱳ ᱥᱮᱱᱚᱜ ᱯᱮ ᱱᱟᱦᱟᱜ᱾ ᱵᱟᱝ, ᱫᱟᱨᱮ ᱞᱟᱛᱟᱨ ᱥᱩᱨ ᱟᱠᱟᱱ ᱛᱟᱦᱮᱱᱟ ᱚᱸᱰᱮ ᱢᱟ᱾ ᱫᱟᱜ ᱦᱮᱸ? ᱧᱩ ᱟᱹᱜᱩ ᱠᱟᱜ ᱢᱮ᱾ ᱟᱹᱞᱤᱧ ᱫᱚ ᱛᱚᱵᱮ ᱚᱲᱟᱜ ᱥᱮᱫ ᱨᱮ ᱯᱟᱞᱮ ᱞᱤᱧ ᱛᱟᱦᱮᱱᱟ᱾ ᱦᱳᱭ, ᱯᱟᱞᱮ᱾ ᱴᱷᱤᱠ ᱜᱮᱭᱟ ᱛᱚᱵᱮ, ᱛᱚᱵᱮ᱾ कहाँ है? हाँ? କାହିଁ? ଚଟାଣି ସାହି? କି ଘରେ? ବୁଲାବୁଲି? ᱯᱮᱲᱟ ᱦᱚᱲ ᱠᱚ ᱥᱮᱴᱮᱨᱮᱱᱟ ᱠᱤᱱ᱾ ᱦᱤᱨᱳ ᱠᱚᱲᱟ᱾ ᱚᱠᱟ ᱠᱷᱚᱱᱮᱢ ᱟᱹᱜᱩ ᱠᱮᱫᱮᱭᱟ? ᱦᱮᱸ? ᱫᱚ ᱵᱤᱴᱤ᱾ ᱧᱩ ᱵᱟᱲᱟ ᱠᱚᱫᱚ ᱱᱚᱜᱼᱚᱭ ᱦᱩᱭᱮᱱᱟ, ᱟᱨ ᱜᱚᱴᱟ ᱵᱟᱥᱟ ᱞᱤᱧ ᱧᱩ ᱯᱩᱨᱟᱹᱣ ᱠᱮᱜᱼᱟ᱾ ᱢᱟᱨᱟᱝ ᱟᱭᱳ ᱛᱟᱠᱚ ᱚᱲᱟᱜ ᱯᱩᱱ ᱵᱟᱥᱟ, ᱟᱨ ᱱᱚᱰᱮ ᱠᱷᱚᱱᱟᱜ ᱱᱟᱛᱮ ᱢᱟᱲᱟᱝ ᱥᱮᱱ ᱯᱩᱨᱟᱹ ᱡᱤᱞᱤᱧ ᱜᱮ, ᱟᱹᱰᱤ ᱦᱚᱨ ᱞᱮᱠᱟ, ᱨᱟᱪᱟ᱾ ᱟᱨ ᱱᱚᱛᱮ ᱨᱮ ᱢᱟᱨᱟᱝ ᱟᱭᱳ ᱢᱮᱱᱟᱭᱟ, ᱱᱩᱭ ᱫᱚ ᱡᱚᱛᱚ ᱠᱷᱚᱱᱟᱜ ᱢᱟᱨᱟᱝ ᱩᱛᱟᱹᱨ, ᱦᱮᱸ ᱪᱮ ᱢᱟᱨᱟᱝ ᱟᱭᱳ? ᱦᱚᱸ᱾ ᱢᱟᱨᱟᱝ ᱩᱛᱟᱹᱨ ᱪᱮ? ᱦᱚᱸ᱾ ᱟᱨ ᱱᱩᱭ ᱠᱷᱚᱱᱟᱜ ᱦᱩᱰᱤᱧ ᱠᱚ ᱯᱮᱭᱟ ᱢᱮᱱᱟᱜ ᱠᱚᱣᱟ, ᱩᱱᱠᱩ ᱫᱚ ᱚᱱᱟ ᱠᱚᱨᱮ ᱫᱟᱠᱟ ᱠᱚᱠᱚ ᱡᱩᱞ ᱵᱟᱲᱟᱭᱮᱫᱼᱟ ᱠᱚ, ᱨᱟᱪᱟ ᱠᱚᱠᱚ ᱡᱚᱜ ᱵᱟᱲᱟᱭᱮᱫᱼᱟ ᱠᱚ, ᱚᱱᱛᱮ ᱨᱮ ᱫᱟᱠᱟ ᱠᱚᱠᱚ ᱪᱚᱸᱫᱟ ᱟᱠᱟᱜᱼᱟ᱾ ᱟᱨ ᱱᱩᱭ ᱫᱚ ᱱᱟᱦᱟᱜ ᱦᱟᱺᱰᱤ ᱠᱚ, ᱟᱨ ᱱᱩᱭ ᱢᱟᱨᱟᱝ ᱟᱭᱳ ᱫᱚ ᱱᱟᱦᱟᱜ ᱡᱚᱛᱚ ᱠᱷᱚᱱᱟᱜ ᱢᱟᱨᱟᱝ ᱩᱛᱟᱹᱨᱤᱡ᱾ ᱛᱚ ᱫᱩᱲᱩᱵ ᱟᱠᱟᱱᱟᱞᱤᱧ ᱱᱚᱰᱮ ᱜᱮ ᱯᱟᱨᱠᱚᱢ ᱨᱮ᱾ ᱯᱟᱨᱠᱚᱢ ᱨᱮ᱾ ᱟᱨ ᱦᱟᱺᱰᱤ ᱠᱚ ᱧᱩ ᱠᱚ ᱤᱫᱤ ᱛᱟᱨᱟ ᱵᱤᱱᱟᱞᱤᱧ᱾ ᱦᱚᱸ, ᱪᱟᱞᱟᱜ ᱟᱵᱚ᱾ ᱟᱨ ᱪᱮᱫ ᱠᱚ ᱯᱤᱴᱷᱟᱹ ᱞᱮᱴᱚ ᱠᱚ ᱡᱚᱢ ᱵᱟᱲᱟ ᱠᱟᱜᱼᱟ ᱵᱤᱱ ᱪᱮ? ᱦᱮᱸ᱾ ᱟᱨ ᱟᱭᱳ ᱫᱚ ᱱᱟᱦᱟᱜ ᱮᱠᱞᱟ ᱜᱮ ᱢᱮᱱᱟᱭᱟ᱾ ᱟᱨ ᱦᱚᱧᱦᱟᱨᱤᱧ ᱛᱟᱠᱚ ᱠᱚ ᱵᱟᱠᱚ ᱦᱮᱡ ᱞᱮᱱᱟ? ᱵᱟᱝ᱾ ᱜᱟᱯᱟ ᱠᱚ ᱦᱤᱡᱩᱜᱼᱟ? ᱵᱟᱹᱵᱩ ᱜᱮ ᱦᱤᱡᱩᱜᱼᱟ᱾ ᱜᱟᱯᱟ ᱦᱤᱡᱩᱜᱼᱟ? ᱦᱮᱸ᱾ ᱛᱚ ᱢᱮᱱᱟᱜ ᱠᱚᱣᱟ ᱦᱚᱧᱦᱟᱨᱤᱧ ᱛᱟᱠᱚ ᱵᱟᱨ ᱦᱚᱲ, ᱟᱨ ᱫᱟᱹᱭ ᱛᱟᱠᱚ ᱠᱚ, ᱫᱟᱹᱭ ᱛᱟᱠᱚ ᱜᱟᱯᱟ ᱠᱚ ᱦᱤᱡᱩᱜᱼᱟ? ᱦᱳᱭ, ᱥᱮᱸᱫᱽᱨᱟ ᱨᱮ᱾ ᱦᱤᱡᱩᱜ ᱟᱠᱚ᱾ ᱟᱨ ᱛᱮᱦᱮᱧ ᱫᱚ ᱚᱠᱚᱭ ᱦᱚᱸ ᱵᱟᱠᱚ ᱦᱮᱡ ᱞᱮᱱᱟ᱾ ᱜᱟᱯᱟ ᱱᱟᱦᱟᱜ ᱥᱮᱸᱫᱽᱨᱟ ᱫᱚ᱾ ᱟᱠᱚ ᱦᱚᱸᱠᱚ ᱯᱟᱨᱟᱵᱚᱜ ᱠᱟᱱᱟ᱾ ᱚᱠᱚᱭ ᱦᱚᱸ ᱵᱟᱡᱟᱨ ᱥᱮᱫ ᱨᱮᱜᱮ ᱠᱚ ᱯᱟᱨᱟᱵᱽ ᱮᱱᱟ ᱪᱮ? ᱦᱚᱸ᱾ ᱛᱚ ᱮᱠᱞᱟ ᱜᱮ᱾ ᱛᱟᱠᱚ ᱦᱚᱸᱠᱚ ᱯᱟᱨᱟᱵᱚᱜ᱾ ᱦᱚᱸ, ᱜᱟᱯᱟ ᱜᱮ ᱱᱟᱦᱟᱜ ᱥᱮᱸᱫᱽᱨᱟ ᱧᱮᱞ ᱠᱚ ᱦᱤᱡᱩᱜᱼᱟ᱾ ᱛᱚ ᱯᱤᱴᱷᱟᱹ ᱞᱮᱴᱚ ᱠᱚ ᱮᱠᱞᱟ ᱜᱮ ᱵᱟᱠᱩᱲᱟᱹ ᱠᱩᱲᱤ ᱠᱟᱛᱮᱫ ᱡᱚᱢ ᱵᱟᱲᱟ᱾ ᱦᱳᱭ, ᱟᱞᱮ ᱠᱚ ᱦᱚᱸ ᱮᱢᱟᱜ ᱞᱮᱜᱮᱭᱟ, ᱵᱟᱝ ᱟᱡ ᱮᱠᱞᱟ ᱜᱮᱭᱟᱭ᱾ ᱟᱡ ᱮᱠᱞᱟ ᱛᱮᱜᱮ ᱡᱚᱛᱚᱣᱟᱜ ᱠᱟᱹᱢᱤ ᱵᱟᱲᱟ ᱠᱚ ᱮᱠᱞᱟ ᱛᱮᱜᱮ ᱠᱟᱹᱢᱤ ᱠᱟᱱᱟᱭ ᱪᱮ ᱢᱟᱨᱟᱝ ᱟᱭᱳ? ᱦᱳᱭ, ᱟᱨ ᱚᱠᱚᱭ ᱠᱟᱹᱢᱤᱭᱟ? ᱚᱠᱚᱭ ᱠᱟᱹᱢᱤᱭᱟᱢᱟᱭ ᱚᱱᱠᱟ ᱵᱟᱡᱟᱨ ᱠᱚᱨᱮ? ᱟᱫᱚ, ᱦᱮᱸ᱾ ᱦᱚᱸ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚᱭ ᱱᱚᱝᱠᱟ ᱜᱮ ᱛᱟᱦᱮᱸ ᱠᱟᱱᱟ᱾ ᱟᱨ ᱱᱚᱛᱮ ᱨᱮ ᱫᱟᱜ ᱠᱚ ᱞᱩᱞᱩ ᱠᱟᱱᱟ ᱠᱚ᱾ ᱦᱩᱭᱟᱢ? ᱵᱟᱝ, ᱟᱨ ᱢᱤᱫ ᱫᱷᱟᱣ᱾ ᱛᱚ, ᱱᱚᱝᱠᱟ᱾ ᱟᱨ ᱜᱟᱯᱟ ᱜᱮ ᱱᱟᱦᱟᱜ ᱥᱮᱸᱫᱽᱨᱟ ᱧᱮᱞ ᱵᱚᱱ ᱪᱟᱞᱟᱜᱼᱟ, ᱵᱟᱝ ᱢᱟᱨᱟᱝ ᱟᱭᱳ? ᱦᱳᱭ᱾ ᱥᱤᱛᱩᱝ ᱦᱚᱸ ᱟᱹᱰᱤ ᱡᱳᱨ ᱥᱤᱛᱩᱝ ᱠᱟᱱ ᱫᱚ᱾ ᱟᱹᱰᱤ ᱡᱳᱨ᱾ ᱜᱟᱹᱰᱤ ᱨᱤᱡᱟᱨᱵᱷ ᱯᱮ ᱛᱟᱵᱚ᱾ ᱜᱟᱹᱰᱤ ᱛᱟᱲᱟᱢ ᱛᱮ, ᱱᱚᱰᱮ ᱫᱚ ᱛᱟᱲᱟᱢ ᱤᱫᱤᱭᱟᱵᱚᱱ᱾ ᱵᱟᱝ, ᱟᱵᱚ ᱛᱟᱲᱟᱢ ᱛᱮᱫᱚ ᱜᱚᱜᱚᱡᱼᱟ᱾ ᱵᱚᱛᱟ ᱧᱟᱢ ᱠᱚᱯᱮ ᱪᱟᱞᱟᱜ ᱠᱟᱱ ᱫᱚ᱾ ᱚᱱᱟ ᱫᱚ ᱥᱮᱛᱟᱜ ᱨᱮ᱾ ᱥᱮᱛᱟᱜ ᱨᱮ? ᱟᱫᱚ ᱛᱤᱱ ᱡᱚᱦᱚᱜ ᱠᱚ ᱥᱮᱸᱫᱽᱨᱟᱭᱟ ᱱᱟᱦᱟᱜ? ᱥᱮᱸᱫᱽᱨᱟ ᱢᱟ ᱦᱟᱱᱮ ᱠᱚ ᱪᱟᱞᱟᱜᱼᱟ, ᱥᱟᱹᱨᱫᱤ ᱥᱤᱛᱩᱝ᱾ ᱥᱟᱹᱨᱫᱤ ᱥᱤᱛᱩᱝ᱾ ᱟᱪᱪᱷᱟ᱾ ᱚᱴᱳ ᱛᱟᱱᱟ ᱠᱚᱛᱮ, ᱩᱨᱩ ᱜᱟᱹᱰᱤ ᱠᱚᱛᱮ ᱵᱚᱱ ᱥᱮᱱᱚᱜᱼᱟ᱾ ᱥᱮᱱᱚᱜᱼᱟ, ᱦᱳᱭ᱾ ᱡᱚᱛᱚ ᱦᱚᱲ ᱛᱮ ᱯᱩᱭᱥᱟᱹ ᱫᱚᱵᱚ ᱮᱢᱟ᱾ ᱦᱳᱭ, ᱦᱳᱭ᱾ ᱡᱚᱜ ᱵᱟᱲᱟᱭᱟᱢ, ᱪᱤᱠᱟᱹᱭᱟᱢ? ᱦᱳᱭ᱾ ᱛᱚ, ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱱᱚᱜᱼᱚ ᱱᱚᱝᱠᱟ ᱜᱮ ᱛᱟᱦᱮᱸ ᱠᱟᱱᱟ, ᱨᱚᱡᱚ ᱯᱟᱨᱟᱵᱽ, ᱟᱨ ᱱᱚᱜᱼᱚ ᱱᱚᱝᱠᱟ ᱞᱮ ᱢᱟᱱᱟᱣ ᱵᱟᱲᱟ ᱠᱮᱜᱼᱟ, ᱵᱟᱝ ᱢᱟᱨᱟᱝ ᱟᱭᱳ? ᱦᱳᱭ᱾ ᱯᱤᱴᱷᱟᱹ ᱞᱮᱴᱚ᱾ ᱱᱤᱛᱚᱝ ᱫᱚ ᱧᱩ ᱵᱟᱲᱟᱭᱟᱞᱮ ᱟᱨᱦᱚᱸ᱾ ᱦᱳᱭ᱾ ᱛᱟᱨᱯᱚᱨ ᱡᱚᱢ ᱵᱟᱲᱟ ᱠᱚᱫᱚ ᱮᱱᱟᱝ ᱥᱟᱨᱮᱡᱟᱜ ᱠᱚᱵᱚᱱ ᱡᱚᱢ ᱵᱟᱲᱟᱭᱟ, ᱟᱨ ᱵᱟᱠᱷᱟᱱ ᱱᱤᱝᱠᱟᱹ ᱜᱮ ᱡᱟᱹᱯᱤᱫ ᱛᱟᱵᱚᱱ᱾ ᱛᱚ, ᱴᱷᱤᱠ ᱜᱮᱭᱟ, ᱛᱚᱵᱮ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱟᱨ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱᱟᱜ ᱛᱮᱦᱮᱧ ᱫᱚ ᱢᱟᱨᱟᱝ ᱟᱭᱳ ᱜᱚᱲᱚ ᱟᱠᱟᱫᱤᱧᱟ, ᱵᱟᱝ ᱢᱟᱨᱟᱝ ᱟᱭᱳ? ᱛᱚ, ᱦᱳᱭ᱾ ᱟᱹᱞᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱦᱮᱸ᱾